ᱦᱮᱸ ᱜᱚᱢᱠᱮ, ᱡᱚᱦᱟᱨ ᱜᱮ᱾ ᱡᱚᱦᱟᱨ᱾ ᱤᱧ ᱫᱮᱵᱽᱫᱟᱥ ᱥᱚᱨᱮᱱᱤᱧ ᱞᱟᱹᱭᱫᱟ᱾ ᱦᱮᱸ, ᱞᱟᱹᱭ ᱢᱮ᱾ ᱦᱮᱸ, ᱫᱟ ᱦᱩᱞ ᱱᱤᱭᱩᱡᱽ ᱠᱷᱚᱱᱟᱜ᱾ ᱦᱮᱸ, ᱦᱮᱸ᱾ ᱟᱫᱚ ᱧᱮᱞᱚᱜ ᱠᱟᱱᱟ, ᱦᱚᱞᱟ ᱢᱤᱫᱴᱮᱱ ᱯᱮ ᱨᱮᱞᱤ ᱠᱮᱫᱟ ᱢᱚᱱᱮ ᱦᱚᱭ, ᱵᱟᱝ, ᱫᱩᱢᱠᱟᱹ ᱨᱮ? ᱦᱮᱸ, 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 ᱦᱮᱸ᱾ ᱦᱮᱸ᱾ ᱟᱫᱚ ᱪᱮᱫ ᱵᱟᱠᱷᱨᱟ ᱛᱮᱪᱚ ᱯᱮ ᱨᱮᱞᱤ ᱠᱮᱫ? ᱚᱱᱟᱜᱮ, ᱚᱱᱟ ᱯᱟᱹᱠᱩᱲ ᱨᱮ ᱚᱠᱟ ᱜᱷᱚᱴᱚᱱᱟ ᱦᱩᱭ ᱠᱟᱱᱟ᱾ ᱟᱪᱪᱷᱟ᱾ ᱚᱱᱟ ᱱᱤᱭᱟᱹ ᱠᱟᱛᱮ ᱜᱮ᱾ ᱚ, ᱚᱠᱟ ᱫᱚ ᱠᱚᱲᱟ ᱜᱤᱫᱽᱨᱟᱹ ᱪᱮᱛᱟᱱ ᱨᱮ ᱵᱤᱱᱟᱹ ᱚᱡᱮ ᱯᱨᱚᱥᱟᱥᱚᱱ ᱞᱟᱴᱷᱤ ᱪᱟᱨᱡᱽ ᱠᱮᱫᱟ ᱠᱚ᱾ ᱦᱮᱸ, ᱦᱮᱸ, ᱦᱮᱸ᱾ ᱟᱵᱚ ᱦᱚᱲ ᱠᱚᱣᱟᱜ ᱡᱮ ᱠᱚ ᱤᱭᱟᱹᱭᱮᱫᱟ, ᱚᱱᱟ ᱠᱚᱨᱮᱱᱟᱜ ᱜᱮ᱾ ᱟᱪᱪᱷᱟ, ᱟᱪᱪᱷᱟ᱾ ᱟᱨ ᱱᱤᱛ ᱫᱷᱟᱹᱨᱤᱡ ᱛᱮ ᱚᱱᱟ ᱯᱟᱹᱠᱩᱲ ᱠᱚᱞᱮᱡᱽ ᱨᱮᱱᱟᱜ ᱠᱮᱥ ᱛᱤᱱ ᱥᱟᱺᱜᱤᱧ ᱪᱤᱠᱟᱭᱮᱱᱟ? ᱚᱠᱚᱭ ᱪᱮᱫ ᱠᱚ ᱪᱮᱫ ᱦᱚᱸ ᱵᱟᱝ ᱪᱤᱠᱟ ᱠᱟᱱᱟ, ᱠᱷᱟᱹᱞᱤ ᱵᱟᱨᱭᱟ SI ᱢᱤᱫᱴᱮᱱ ᱛᱷᱟᱱᱟ ᱯᱨᱚᱵᱷᱟᱨᱤ ᱠᱚ ᱤᱭᱟᱹ ᱟᱠᱟᱫ ᱠᱤᱱᱟ, ᱵᱟᱥ, ᱟᱨ ᱪᱮᱫ ᱦᱚᱸ ᱵᱟᱝ᱾ ᱚ᱾ ᱡᱚᱵᱠᱤ ᱩᱱᱠᱤᱱ ᱫᱚ ᱚᱠᱚᱭ ᱢᱮᱱ ᱤᱭᱟᱹ ᱠᱟᱱᱟ ᱠᱚ᱾ ᱦᱮᱸ, ᱦᱮᱸ᱾ ᱩᱱᱠᱩ ᱪᱮᱛᱟᱱ ᱨᱮᱫᱚ ᱱᱤᱛ ᱫᱷᱟᱹᱵᱤᱡ ᱟᱹᱣᱨᱤ ᱪᱮᱫ ᱦᱚᱸ ᱦᱩᱭᱩᱜᱼᱟ᱾ ᱚ᱾ ᱟᱫᱚ ᱥᱴᱩᱰᱮᱱᱴ ᱠᱚ ᱚᱸᱰᱮ ᱪᱮᱫ ᱠᱚ ᱠᱷᱚᱡᱚᱜ ᱠᱟᱱ ᱛᱟᱵᱚᱱᱟ, ᱪᱮᱫ ᱠᱚ ᱰᱤᱢᱟᱱᱰ ᱠᱚ ᱥᱚᱫᱚᱨᱮᱜᱼᱟ? ᱩᱱᱠᱩ ᱰᱤᱢᱟᱱᱰ ᱫᱚ ᱤᱱᱟᱹ ᱠᱟᱱ ᱜᱮᱭᱟ, ᱵᱚᱞᱮ ᱩᱱᱠᱩ ᱡᱮᱢᱚᱱ ᱩᱱᱠᱩ ᱠᱚ 150 ᱥᱚᱝᱠᱷᱟ ᱨᱮ ᱯᱩᱞᱤᱥ ᱯᱨᱚᱥᱟᱥᱚᱱ ᱩᱱᱠᱩ ᱠᱚ ᱵᱚᱨᱠᱷᱟᱥ ᱠᱚᱢᱟ᱾ ᱦᱮᱸ, ᱦᱮᱸ᱾ ᱟᱨ ᱚᱠᱟ ᱥᱴᱩᱰᱮᱱᱴ ᱪᱮᱛᱟᱱ ᱨᱮ ᱤᱭᱟᱹ ᱦᱩᱭ ᱠᱟᱱᱟ, ᱦᱮᱸ, ᱱᱚᱣᱟ ᱠᱚ ᱜᱷᱟᱭᱮᱞ ᱠᱟᱱᱟ, ᱩᱱᱠᱩ ᱠᱚᱢ ᱥᱮ ᱠᱚᱢ ᱢᱩᱟᱣᱡᱟ ᱠᱚ ᱧᱟᱢ ᱟᱨ ᱩᱱᱠᱩ ᱨᱮ FIR ᱚᱠᱟ ᱫᱟᱨᱡᱽ ᱠᱟᱱᱟ, ᱚᱱᱟ ᱣᱟᱯᱚᱥ ᱦᱩᱭᱩᱜ ᱢᱟ᱾ ᱦᱮᱸ, ᱦᱮᱸ, ᱦᱮᱸ᱾ ᱦᱮᱸ, ᱦᱮᱸ᱾ ᱟᱨ ᱱᱤᱛ ᱫᱷᱟᱹᱨᱤᱡ ᱛᱮ ᱯᱨᱚᱥᱟᱥᱚᱱ ᱯᱟᱥᱴᱟ ᱥᱮᱫ ᱠᱷᱚᱱᱟᱜ ᱚᱠᱟ ᱚᱠᱟ ᱥᱴᱮᱯ ᱠᱚ ᱦᱟᱛᱟᱣ ᱠᱮᱜᱼᱟ ᱥᱮ ᱵᱟᱝ ᱠᱚ ᱦᱟᱛᱟᱣ ᱠᱟᱜᱼᱟ ᱪᱮᱫ ᱦᱚᱸ? ᱵᱟ, ᱵᱟ᱾ ᱪᱮᱫ ᱦᱚᱸ ᱵᱟᱝᱟ? ᱵᱟ᱾ ᱚ᱾ ᱴᱷᱤᱠ᱾ ᱟᱨ ᱱᱚᱣᱟ ᱠᱚᱢᱟ ᱦᱟᱸᱜ ᱯᱮ ᱱᱚᱜᱼᱚᱭ ᱯᱮ ᱰᱟᱦᱟᱨ ᱨᱮᱯᱮ ᱯᱷᱮᱰ ᱟᱠᱟᱱ ᱛᱟᱵᱚᱱᱟ, ᱟᱨ ᱪᱮᱫ ᱞᱮᱠᱟ ᱯᱮ ᱩᱭᱦᱟᱹᱨ ᱵᱷᱟᱵᱽᱱᱟᱭᱮᱫᱟ? ᱥᱚᱨᱠᱟᱨ ᱥᱮ ᱯᱨᱚᱥᱟᱥᱚᱱ ᱠᱚ ᱟᱠᱚ ᱞᱮᱠᱟᱛᱮ ᱡᱩᱫᱤ ᱠᱟᱨᱵᱟᱭ ᱵᱟᱝ ᱠᱚ ᱠᱚᱨᱟᱣᱟ, ᱛᱟᱦᱚᱞᱮ ᱟᱨ ᱪᱮᱫ ᱠᱚᱯᱮ ᱩᱭᱦᱟᱹᱨ ᱵᱷᱟᱵᱽᱱᱟᱭᱮᱫ ᱛᱟᱵᱚᱱᱟ? ᱟᱨ ᱵᱟᱝ ᱤᱭᱟᱹ ᱠᱷᱟᱡ ᱫᱚ ᱱᱤᱛᱚᱜ ᱡᱮᱞᱟᱣᱟᱨ ᱪᱟᱞᱟᱜ ᱠᱟᱱᱟ ᱟᱱᱫᱳᱞᱚᱱ, ᱱᱤᱛᱚᱜ ᱥᱟᱦᱮᱵᱽᱜᱚᱸᱡᱽ ᱵᱟᱹᱠᱤ ᱢᱮᱱᱟᱜᱼᱟ, ᱜᱚᱰᱰᱟ ᱵᱟᱹᱠᱤ ᱢᱮᱱᱟᱜᱼᱟ, ᱱᱤᱛᱚᱜ ᱫᱮᱣᱜᱷᱚᱨ ᱟᱨ ᱡᱟᱢᱛᱟᱲᱟ ᱵᱟᱹᱠᱤ ᱢᱮᱱᱟᱜᱼᱟ᱾ ᱦᱮᱸ, ᱦᱮᱸ᱾ ᱤᱱᱟᱹ ᱠᱚᱛᱮ ᱦᱚᱸᱛᱚ ᱡᱩᱫᱤ ᱵᱟᱠᱚ ᱤᱭᱟᱹ ᱠᱷᱟᱱ ᱫᱚ ᱯᱷᱤᱨ ᱟᱨᱛᱷᱤᱠ ᱱᱟᱠᱟᱵᱚᱱᱫᱤ ᱨᱮᱱᱟᱜ ᱯᱩᱨᱟᱹ ᱡᱷᱟᱲᱠᱷᱚᱸᱰ ᱨᱮᱱᱟᱜ ᱤᱭᱟᱹ᱾ ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ, ᱦᱮᱸ, ᱦᱮᱸ᱾ ᱢᱟᱱᱮ ᱱᱮᱭᱟᱭ ᱢᱟ ᱤᱭᱟᱹ ᱜᱮᱛᱚ, ᱱᱤᱦᱟᱹᱛ ᱟᱵᱚ ᱥᱟᱱᱛᱟᱞ ᱪᱮᱛᱟᱱ ᱨᱮ ᱛᱤᱨᱮ ᱚᱛᱛᱟᱪᱟᱨ ᱦᱩᱭᱩᱜ ᱠᱟᱱ ᱠᱷᱟᱱ ᱫᱚ ᱯᱨᱚᱥᱟᱥᱚᱱ ᱠᱳᱭ ᱨᱮᱥᱯᱚᱱᱥ ᱵᱟᱠᱚ, ᱩᱞᱴᱟᱹᱣ ᱛᱮ ᱟᱵᱚ ᱤᱭᱟᱹ ᱠᱚ ᱤᱭᱟᱹ ᱠᱟᱱᱟ᱾ ᱡᱩᱫᱤ ᱱᱤᱭᱟᱹ ᱜᱮ ᱡᱩᱫᱤ ᱟᱵᱚ ᱵᱚᱱ ᱜᱟᱹᱞᱛᱤᱭᱮᱫ ᱠᱟᱱ ᱠᱷᱟᱱ ᱫᱚ ᱛᱩᱨᱟᱹᱛ ᱟᱢᱟᱜ ᱟᱨᱮᱥᱴᱤᱝ ᱦᱩᱭᱩᱜ ᱠᱟᱱᱟ᱾ ᱢᱟᱱᱮ ᱡᱷᱟᱲᱠᱷᱚᱸᱰ ᱨᱮᱱᱟᱜ ᱚᱠᱟ ᱥᱚᱨᱠᱟᱨ ᱢᱮᱱᱟᱭᱟ, ᱦᱮᱢᱚᱱᱛ ᱥᱚᱨᱮᱱ ᱚᱠᱟ ᱥᱚᱨᱠᱟᱨ ᱢᱮᱱᱟᱭᱟ, ᱛᱮᱦᱮᱧ ᱟᱹᱫᱤᱵᱟᱹᱥᱤᱭᱟᱜ ᱢᱮᱱ ᱠᱟᱛᱮ ᱚᱠᱟᱭ ᱤᱭᱟᱹᱜ ᱠᱟᱱᱟ, ᱤᱭᱟᱹ ᱠᱟᱛᱮ᱾ ᱤᱫᱤ ᱛᱚᱨᱟ ᱠᱚᱢᱟᱹᱧ, ᱤᱫᱤ ᱛᱚᱨᱟ ᱠᱚᱢᱟᱹᱧ᱾ ᱦᱮᱱᱟᱭᱟ, ᱟᱡ ᱟᱹᱫᱤᱵᱟᱹᱥᱤ ᱛᱤᱨᱮ ᱟᱡ ᱢᱩᱥᱠᱤᱞ ᱨᱮᱭ ᱛᱟᱦᱮᱸ ᱠᱟᱱᱟ, ᱩᱱ ᱡᱚᱠᱷᱚᱱ ᱫᱚ ᱟᱡ ᱨᱤᱱᱤᱡ ᱮᱨᱟ ᱜᱚᱴᱟ ᱫᱤᱥᱚᱢᱮ ᱞᱟᱹᱭ ᱠᱮᱜᱼᱟ, ᱵᱟᱝᱢᱟ ᱤᱧ ᱫᱚ ᱟᱹᱫᱤᱵᱟᱹᱥᱤ ᱠᱟᱱᱛᱮ ᱚᱱᱟᱛᱮ ᱤᱧ ᱨᱮᱱ ᱵᱟᱵᱟ ᱦᱚᱲ ᱠᱚ ᱤᱭᱟᱹ ᱠᱟᱫᱮᱭᱟ᱾ ᱵᱩᱡᱷᱟᱹᱣ? ᱞᱮᱠᱤᱱ ᱛᱤᱦᱤᱧ ᱡᱚᱠᱷᱚᱱ ᱩᱱᱟᱹᱜ ᱵᱟᱹᱲᱤᱡ ᱫᱟᱞ, ᱢᱟᱱᱮ ᱵᱮᱣᱟᱡᱟ ᱨᱮᱱᱟᱜ ᱡᱟᱦᱟᱱᱟᱜ, ᱩᱱᱠᱩ ᱢᱟ ᱡᱟᱦᱟᱸ ᱜᱩᱱᱰᱟ ᱢᱟᱣᱞᱤ ᱥᱮ ᱴᱮᱨᱚᱨᱤᱥᱴ ᱢᱟ ᱵᱟᱝ ᱠᱚ ᱛᱟᱦᱮᱸ ᱠᱟᱱᱟ᱾ ᱦᱮᱸ? ᱵᱟᱝ ᱠᱚ ᱛᱟᱦᱮᱸ ᱠᱟᱱᱟ ᱡᱮ ᱩᱱᱠᱩ ᱪᱮᱛᱟᱱ ᱨᱮ ᱚᱱᱠᱟᱱᱟᱜ ᱤᱭᱟᱹ ᱛᱟᱦᱮᱸ ᱠᱟᱱᱟ᱾ ᱴᱷᱤᱠ, ᱡᱩᱫᱤ ᱜᱟᱹᱞᱛᱤ ᱠᱟᱜ ᱛᱟᱦᱮᱱᱟᱠᱚ ᱩᱱᱠᱩ, ᱩᱱᱠᱤᱱ ᱮᱥᱟᱭ ᱡᱩᱫᱤ ᱵᱟᱫᱥᱩᱞᱩᱠ ᱠᱟᱜ ᱛᱟᱦᱮᱱᱟ, ᱚᱱᱟ ᱨᱮᱱᱟᱜ ᱠᱟᱹᱱᱩᱱ ᱠᱟᱨᱣᱟᱭ ᱢᱮᱱᱟᱜᱼᱟ, ᱥᱚᱝᱵᱤᱫᱷᱟᱱ ᱨᱮ ᱢᱮᱱᱟᱜᱼᱟ, ᱚᱱᱟ ᱚᱫᱷᱤᱠᱟᱨ ᱢᱮᱱᱟᱜᱼᱟ ᱯᱨᱚᱥᱟᱥᱚᱱᱟᱜ᱾ ᱟᱢ ᱚᱱᱟ ᱚᱫᱷᱤᱠᱟᱨ ᱛᱮ ᱩᱱᱤ ᱤᱭᱟᱹᱭᱮᱢ᱾ ᱞᱮᱠᱤᱱ ᱟᱢ ᱫᱚ ᱜᱤᱛᱤᱡ ᱧᱤᱫᱟᱹ ᱨᱮ ᱚᱠᱟ ᱟᱫᱷᱟᱨ ᱛᱮ, ᱚᱠᱟᱴᱟᱜ ᱚᱫᱷᱤᱠᱟᱨ ᱛᱮ ᱟᱢ ᱫᱚ ᱚᱠᱚᱭᱟᱜ ᱟᱫᱮᱥ ᱛᱮᱢ ᱤᱭᱟᱹ ᱠᱮᱜᱼᱟ? ᱟᱨ ᱱᱤᱛᱚᱜ ᱫᱩᱨᱵᱷᱟᱜᱽ ᱱᱤᱭᱟᱹ ᱠᱟᱱᱟ ᱡᱮ ᱱᱩᱭ ᱵᱚᱨᱛᱚᱢᱟᱱ ᱥᱚᱨᱠᱟᱨ ᱢᱤᱫ ᱥᱚᱵᱫᱚ ᱱᱚᱣᱟ ᱨᱮ ᱠᱟᱛᱷᱟ ᱵᱟᱭ ᱞᱟᱹᱭ ᱮᱫᱟ᱾ ᱢᱤᱫ ᱥᱚᱵᱫᱚ ᱵᱟᱝ ᱩᱱᱤᱭᱟᱜ ᱢᱚᱪᱟ ᱠᱷᱚᱱ ᱟᱲᱟᱝ ᱩᱰᱩᱠᱚᱜ ᱠᱟᱱᱟ ᱡᱮ ᱤᱧ ᱟᱹᱫᱤᱵᱟᱹᱥᱤ ᱜᱤᱫᱽᱨᱟᱹ ᱠᱚ ᱫᱟᱞ ᱠᱮᱫ ᱠᱚ ᱛᱤᱧᱟ ᱥᱮ ᱠᱚ ᱫᱟᱞ ᱠᱮᱫ ᱠᱚᱣᱟ ᱠᱚ ᱟᱞᱮ ᱡᱟᱹᱛᱤ᱾ ᱯᱟᱹᱦᱤᱞ ᱢᱟ ᱡᱟᱹᱛ ᱠᱟᱱᱟ᱾ ᱛᱮᱦᱮᱧ ᱡᱩᱫᱤ ᱥᱟᱱᱛᱟᱲ ᱡᱩᱫᱤ ᱵᱟᱢ ᱛᱟᱦᱮᱸ ᱠᱚᱜᱼᱟ, ᱛᱚ ᱚᱦᱚ ᱜᱮ ᱱᱚᱰᱮ ᱫᱩᱢᱠᱟᱹ ᱠᱷᱚᱱᱟᱝ ᱦᱚᱸ ᱟᱢ ᱵᱚᱭᱦᱟᱭ ᱡᱤᱛᱟᱹᱣ ᱠᱚᱜᱼᱟ ᱥᱮ ᱵᱟᱨᱮᱴ ᱠᱷᱚᱱᱟᱝ ᱟᱢᱮᱢ ᱡᱤᱛᱟᱹᱣ ᱠᱚᱜᱼᱟ᱾ ᱥᱮᱢ ᱛᱤᱸᱜᱩ ᱫᱟᱲᱮ ᱠᱚᱜᱼᱟ᱾ ᱯᱟᱹᱦᱤᱞ ᱢᱟ ᱡᱤᱛᱟᱹᱣ ᱢᱟ ᱫᱩᱨ ᱠᱷᱚᱱᱟᱜ ᱚᱸᱰᱮ ᱠᱷᱚᱱ ᱮᱢ ᱛᱤᱸᱜᱩ ᱫᱟᱲᱮ ᱠᱚᱜᱼᱟ᱾ ᱛᱮᱦᱮᱧ ᱥᱟᱱᱛᱟᱲ ᱱᱤᱭᱟᱹ ᱠᱟᱛᱮ ᱜᱮᱛᱚ ᱟᱢ ᱫᱚ ᱱᱚᱰᱮ ᱠᱷᱚᱱᱟᱝ ᱨᱤᱡᱟᱨᱵᱷᱮᱥᱚᱱ ᱠᱷᱚᱱᱟᱝ ᱟᱢ ᱚᱱᱟ ᱞᱟᱵᱷ ᱧᱟᱢ ᱠᱟᱛᱮ ᱛᱮᱦᱮᱧ ᱢᱩᱠᱷᱭᱚᱢᱚᱱᱛᱨᱤᱭᱟᱜ ᱠᱩᱨᱥᱤ ᱫᱷᱟᱹᱵᱤᱡ ᱮᱢ ᱥᱮᱱ ᱟᱠᱟᱱᱟ᱾ ᱮᱠᱟᱞ, ᱮᱠᱟᱞ, ᱮᱠᱟᱞ᱾ ᱦᱮᱸ? ᱮᱠᱟᱞ᱾ ᱟᱨ ᱡᱩᱫᱤ ᱟᱢ ᱚᱠᱟ ᱥᱟᱱᱛᱟᱲᱟᱜ ᱤᱭᱟᱹ ᱨᱮ ᱡᱩᱫᱤ ᱵᱟᱢ ᱤᱭᱟᱹ ᱠᱟᱛᱮ, ᱟᱠᱚ ᱨᱮ ᱚᱠᱚᱭ ᱨᱮᱠᱚ ᱤᱭᱟᱹᱜᱼᱟ? ᱡᱩᱫᱤ ᱱᱤᱛᱚᱜ ᱟᱥᱟᱢ ᱨᱮᱱ ᱢᱩᱠᱷᱭᱚᱢᱚᱱᱛᱨᱤ ᱦᱤᱡᱩᱜ ᱠᱟᱱᱟ, ᱵᱤᱡᱮᱯᱤ ᱦᱤᱡᱩᱜ ᱠᱟᱱᱟᱭ, ᱛᱚᱵᱮ ᱟᱢ ᱫᱚ ᱵᱩᱡᱷᱟᱹᱣ ᱟᱢ ᱱᱚᱰᱮ ᱥᱩᱨ ᱨᱮ ᱟᱯᱱᱟᱨ ᱜᱷᱟᱨᱚᱸᱡᱽ ᱨᱮᱱ ᱦᱚᱲ ᱡᱩᱫᱤ ᱟᱢ ᱵᱟᱢ ᱧᱮᱞ ᱠᱟᱱ ᱠᱷᱟᱱ ᱮᱴᱟᱜ ᱫᱤᱥᱚᱢ ᱠᱷᱚᱱ ᱦᱮᱡ ᱠᱟᱛᱮ ᱛᱤᱱᱟᱹᱜ ᱞᱟᱡᱟᱣ ᱨᱮᱭᱟᱜ ᱠᱟᱛᱷᱟ ᱠᱟᱱᱟ ᱱᱚᱣᱟ᱾ ᱮᱠᱟᱞ᱾ ᱦᱮᱸ? ᱮᱠᱟᱞ, ᱮᱠᱟᱞ᱾ ᱢᱤᱫᱴᱮᱡ ᱟᱥᱟᱢ ᱨᱮᱱ ᱢᱩᱠᱷᱭᱚᱢᱚᱱᱛᱨᱤ ᱦᱮᱡ ᱠᱟᱛᱮ ᱩᱱᱠᱩᱣᱟᱜ ᱢᱮᱫ ᱫᱟᱜ ᱡᱚᱨᱚᱜ ᱠᱟᱱ, ᱢᱮᱫ ᱫᱟᱜ ᱮ ᱡᱚᱜ ᱮ ᱛᱟᱠᱚᱣᱟ᱾ ᱩᱱᱠᱩᱣᱟᱜ ᱢᱤᱫᱴᱮᱱ ᱧᱟᱯᱟᱢ ᱠᱟᱛᱮ ᱢᱤᱫ ᱚᱱᱟ ᱫᱩᱠ ᱡᱟᱞᱟ ᱨᱮ ᱡᱩᱫᱤ ᱡᱟᱦᱟᱸᱭ ᱦᱚᱲ ᱵᱩᱜᱤ ᱡᱩᱫᱤᱢ ᱠᱩᱞᱤ ᱞᱟᱭ ᱠᱷᱟᱱ ᱩᱱᱤ ᱤᱱᱟᱹᱜ ᱛᱮᱜᱮ ᱟᱹᱰᱤ ᱦᱚᱲᱢᱚ ᱡᱤᱭᱟᱹᱲ ᱜᱮᱭ ᱵᱩᱡᱷᱟᱹᱣᱟ᱾ ᱞᱮᱠᱤᱱ ᱟᱢ ᱢᱟ ᱱᱤᱭᱟᱹ ᱦᱚᱸᱛᱚ ᱵᱟᱢ ᱤᱭᱟᱹᱭᱮᱫ ᱠᱟᱱ᱾ ᱟᱨ ᱮᱴᱟᱜ ᱦᱚᱲ ᱦᱤᱡᱩᱜ ᱠᱟᱱ ᱠᱷᱟᱱ ᱢᱮᱱᱮᱫ ᱠᱟᱱᱟ ᱩᱱᱤ ᱫᱚ ᱵᱤᱡᱮᱯᱤ ᱠᱟᱱᱟ᱾ ᱟᱨᱮ ᱵᱷᱟᱭ, ᱡᱟᱦᱟᱸᱭ ᱠᱟᱱ ᱜᱮ ᱠᱚᱢ ᱥᱮ ᱠᱚᱢ ᱦᱮᱡ ᱠᱟᱛᱮ ᱩᱱᱤᱭᱟᱜ ᱦᱟᱞᱪᱟᱞ ᱛᱮ ᱠᱩᱞᱤ ᱠᱟᱛᱮ ᱪᱟᱞᱟᱣ ᱮᱱᱟ᱾ ᱟᱭᱟᱜ ᱫᱤᱥᱚᱢ ᱠᱷᱚᱱ ᱦᱮᱡ ᱠᱟᱛᱮ ᱱᱚᱰᱮ ᱟᱢᱨᱮ, ᱱᱚᱰᱮ ᱚᱠᱚᱭ ᱟᱢᱨᱮ ᱠᱳᱨ ᱵᱷᱳᱴ ᱡᱤᱱᱫᱮᱜᱤ ᱵᱷᱚᱨ ᱟᱠᱚ ᱜᱷᱟᱨᱚᱸᱡᱽ ᱠᱷᱚᱱᱟᱝ ᱞᱟᱹᱭ ᱢᱮ, ᱯᱤᱲᱦᱤ ᱫᱚᱨ ᱯᱤᱲᱦᱤ ᱟᱢ ᱠᱚ ᱵᱷᱳᱴ ᱟᱹᱜᱩ ᱟᱠᱟᱫ ᱢᱮᱭᱟ᱾ ᱟᱨ ᱛᱮᱦᱮᱧ ᱩᱱᱠᱩ ᱦᱚᱲ ᱵᱟᱢ ᱴᱷᱤᱠᱟᱹᱭᱮᱫ ᱠᱚᱣᱟ, ᱛᱚ ᱢᱟᱱᱮ ᱛᱤᱱᱟᱹᱜ ᱫᱩᱠ ᱨᱮᱭᱟᱜ ᱠᱟᱛᱷᱟ ᱵᱩᱡᱷᱟᱹᱜ ᱠᱟᱱᱟ᱾ ᱚᱸᱰᱮᱱᱤᱡ ᱞᱳᱠᱟᱞ ᱨᱮᱱ ᱡᱟᱦᱟᱸᱭ ᱮᱢᱯᱤ ᱠᱟᱱᱟᱭ, ᱦᱮᱸ᱾ ᱩᱱᱤ ᱢᱟ ᱦᱟᱸᱜ ᱟᱵᱚ ᱥᱟᱱᱛᱟᱲ ᱠᱟᱱ ᱜᱮᱭᱟᱭ᱾ ᱥᱟᱱᱛᱟᱲ ᱜᱮ, ᱵᱤᱡᱚᱭ ᱦᱟᱸᱥᱫᱟ᱾ ᱵᱤᱡᱚᱭ ᱦᱟᱸᱥᱫᱟ, ᱱᱩᱭ ᱦᱚᱸ ᱚᱱᱠᱟᱱᱟᱜ ᱡᱟᱦᱟᱱᱟᱜ ᱟᱯᱮ ᱠᱚ ᱥᱟᱶᱛᱮ ᱢᱟᱱᱮ ᱡᱳᱜᱟᱡᱳᱜᱽ ᱨᱮᱱᱟᱜ ᱥᱮ ᱥᱴᱩᱰᱮᱱᱴ ᱠᱚ ᱡᱟᱦᱟᱸ ᱵᱟᱨᱛᱟ? ᱪᱮᱫ ᱜᱮ ᱵᱟᱝ, ᱠᱳᱭ ᱵᱟᱨᱛᱟ ᱵᱟᱝ, ᱪᱮᱫ ᱜᱮ ᱵᱟᱝ, ᱠᱷᱟᱹᱞᱤ ᱥᱤᱨᱯ ᱱᱤᱭᱟᱹ ᱜᱮ ᱢᱮᱱᱟ, ᱱᱚᱣᱟ ᱫᱚ ᱮᱠᱮᱱ ᱵᱤᱡᱮᱯᱤ ᱣᱟᱞᱟ ᱠᱚ ᱤᱭᱟᱹᱭᱟ, ᱱᱚᱣᱟ ᱫᱚ ᱱᱩᱠᱩ ᱜᱤᱫᱽᱨᱟᱹ ᱵᱟᱠᱚ, ᱱᱚᱣᱟ ᱫᱚ ᱵᱤᱡᱮᱯᱤ ᱨᱮᱱᱟᱜ ᱤᱭᱟᱹ ᱠᱟᱱᱟ ᱪᱟᱞ᱾ ᱟᱨᱮ ᱵᱷᱟᱭ, ᱚᱠᱚᱭᱴᱟᱜ ᱵᱟᱝ ᱤᱭᱟᱹᱭᱟ? ᱟᱢ ᱱᱤᱛᱚᱜ ᱠᱟᱹᱴᱤᱡ ᱢᱟᱨᱟᱝ ᱡᱩᱫᱤ ᱡᱟᱦᱟᱸᱭ ᱢᱩᱥᱞᱟᱹᱣᱟᱜ ᱡᱟᱦᱟᱱᱟᱜ ᱦᱩᱭᱩᱜ ᱠᱟᱱᱟ, ᱩᱱᱠᱩ ᱨᱳᱰ ᱨᱮ ᱥᱮᱱ ᱠᱟᱛᱮ ᱠᱚ ᱯᱨᱚᱴᱮᱥᱴ ᱮᱫᱟ ᱥᱮ ᱵᱟᱝ? ᱫᱩᱢᱠᱟᱹ ᱨᱮ ᱢᱤᱫ ᱜᱷᱚᱴᱚᱱᱟ 18-19 ᱛᱟᱹᱨᱤᱠᱷ ᱦᱩᱭᱱᱟ, 19 ᱛᱟᱹᱨᱤᱠᱷ ᱦᱩᱭᱱᱟ᱾ ᱱᱚᱰᱮ ᱠᱷᱚᱴᱟᱠ ᱠᱮ ᱛᱚ ᱟᱵᱚᱨᱮᱱ ᱠᱚᱲᱟ ᱜᱤᱫᱽᱨᱟᱹ ᱛᱩᱨᱟᱹᱛ ᱥᱚᱸᱜᱮ ᱥᱚᱝ ᱠᱚ ᱮᱨᱮᱥᱴ ᱠᱮᱫ ᱠᱤᱱᱟ᱾ ᱟᱢ ᱫᱚ ᱚᱱᱛᱮ ᱜᱷᱚᱴᱚᱱᱟ ᱜᱷᱚᱴᱟᱜ ᱠᱟᱱᱟ, ᱪᱟᱦᱮ ᱜᱟᱹᱭᱵᱟᱛᱷᱟ ᱨᱮᱱᱟᱜ ᱜᱷᱚᱴᱚᱱᱟᱢ ᱢᱮᱱᱟ, ᱪᱟᱦᱮ ᱟᱢ ᱢᱚᱫᱷᱩᱯᱩᱨ ᱨᱮᱱᱟᱜ ᱜᱷᱚᱴᱚᱱᱟᱢ ᱢᱮᱱᱟ᱾ ᱟᱢ ᱢᱟ, ᱟᱵᱚ ᱢᱟ ᱮᱥᱴᱤ ᱮᱥᱥᱤ ᱮᱠᱴ ᱢᱮᱱᱟᱜᱼᱟ᱾ ᱟᱢ ᱢᱟ ᱡᱟᱦᱟᱸᱭ ᱡᱩᱫᱤ ᱵᱟᱹᱲᱤᱡ ᱠᱟᱛᱷᱟ ᱚᱯᱥᱚᱵᱫᱚ ᱢᱮᱛᱟᱢ ᱨᱮᱦᱚᱸ ᱩᱱᱤ ᱚᱱᱟ ᱫᱷᱟᱨᱟ ᱞᱟᱜᱟᱜ ᱠᱟᱱᱟᱭ᱾ ᱛᱚᱵᱮ ᱟᱢ ᱢᱟ ᱩᱱᱠᱩ ᱟᱭᱳ ᱦᱚᱲ ᱥᱟᱞᱟᱜ ᱡᱩᱫᱤ ᱚᱠᱟ ᱱᱟᱦᱟᱪᱟᱨ ᱦᱩᱭ ᱠᱟᱱᱟ, ᱚᱱᱟ ᱚᱠᱟ ᱞᱟᱹᱭ ᱦᱚᱸ ᱢᱚᱡᱽ ᱛᱮ ᱵᱟᱝ ᱜᱟᱱᱚᱜ ᱠᱟᱱᱟ ᱡᱮ ᱚᱱᱠᱟ ᱡᱟᱦᱟᱱᱟᱜ ᱵᱷᱤᱛᱨᱤ ᱠᱟᱛᱷᱟ ᱩᱱᱠᱩ ᱠᱚ ᱱᱮᱦᱚᱨ ᱴᱷᱮᱱ ᱠᱚ ᱥᱚᱫᱚᱨ ᱠᱮᱜᱼᱟ᱾ ᱦᱮᱸ? ᱟᱨ ᱱᱤᱛ ᱫᱷᱟᱹᱵᱤᱡ ᱟᱢ ᱢᱤᱫᱴᱮᱡ ᱟᱹᱫᱤᱵᱟᱹᱥᱤ ᱦᱩᱭ ᱠᱟᱛᱮ ᱮᱢ ᱛᱷᱤᱨ ᱟᱠᱟᱱᱟ, ᱱᱚᱣᱟ ᱛᱤᱱᱟᱹᱜ ᱫᱩᱠ ᱨᱮᱭᱟᱜ ᱠᱟᱛᱷᱟ ᱤᱭᱟᱹ ᱠᱟᱱᱟ᱾ ᱚᱠᱟ ᱞᱮᱠᱟᱛᱮ ᱟᱞᱮ ᱫᱚᱞᱮ, ᱟᱞᱮ ᱫᱚ, ᱦᱮᱸ᱾ ᱥᱟᱱᱛᱟᱞ ᱯᱚᱨᱜᱟᱱᱟ ᱠᱟᱱᱟ, ᱥᱟᱱᱛᱟᱞ ᱥᱚᱵ ᱥᱟᱱᱛᱟᱞ ᱯᱟᱨᱜᱟᱱᱟ ᱵᱚᱦᱩᱞ ᱪᱷᱮᱛᱨᱚ᱾ ᱟᱨ ᱱᱚᱣᱟ ᱠᱷᱚᱱᱟᱝ ᱢᱟᱲᱟᱝ ᱨᱮ ᱟᱨ ᱡᱩᱫᱤ ᱢᱤᱫᱴᱮᱱ ᱵᱮᱱ ᱩᱭᱦᱟᱹᱨᱮᱫ ᱠᱷᱟᱱ ᱜᱮᱞᱤᱧ ᱞᱟᱹᱭ ᱟᱵᱮᱱ ᱠᱟᱱᱟ, ᱛᱤᱨᱮ ᱩᱱᱠᱩ ᱥᱤᱫᱚ ᱠᱟᱹᱱᱦᱩ ᱛᱟᱠᱚ ᱨᱮᱱ ᱪᱷᱟᱴᱟ ᱵᱚᱝᱥᱚᱡᱽ ᱨᱮᱱ ᱨᱟᱢᱮᱥᱣᱚᱨ ᱢᱩᱨᱢᱩᱣᱟᱜ ᱦᱟᱛᱭᱟ ᱦᱩᱭᱱᱟ, ᱚᱱᱟ ᱨᱮᱦᱚᱸ ᱢᱤᱫ ᱠᱟᱛᱷᱟ ᱦᱚᱸ ᱵᱟᱢ ᱞᱟᱹᱭ ᱞᱮᱜᱼᱟ᱾ ᱦᱮᱸ, ᱦᱮᱸ, ᱦᱮᱸ᱾ ᱦᱮᱸ? ᱮᱠᱟᱞ᱾ ᱟᱨ ᱫᱚ ᱥᱮᱱ ᱠᱟᱛᱮ ᱚᱸᱰᱮ ᱫᱚ ᱵᱩᱜᱤ ᱛᱮᱢ ᱦᱩᱠᱟᱹᱨ ᱮᱫᱟ, ᱢᱟᱱᱮ 30 ᱡᱩᱱ ᱨᱮ ᱦᱩᱞ ᱢᱟᱦᱟ ᱨᱮᱫᱚ ᱯᱩᱨᱟᱹᱢ ᱦᱩᱠᱟᱹᱨ ᱮᱫᱟ, ᱤᱧ ᱫᱚᱧ ᱟᱹᱫᱤᱵᱟᱹᱥᱤ ᱠᱟᱹᱱᱟᱹᱧ᱾ ᱵᱷᱟᱭ, ᱱᱚᱣᱟ ᱠᱷᱟᱹᱛᱤᱨ ᱛᱮ ᱦᱟᱹᱱᱤ ᱠᱮᱱᱫᱨᱚ ᱥᱚᱨᱠᱟᱨ ᱤᱧ ᱯᱤᱪᱷᱮ ᱨᱮ ᱮᱰᱤ ᱞᱟᱜᱟᱣ ᱠᱮᱫ ᱠᱚᱣᱟᱭ, ᱦᱟᱱᱠᱟ ᱠᱮᱫ ᱠᱚᱣᱟᱭ᱾ ᱟᱨ ᱛᱮᱦᱮᱧ ᱡᱩᱫᱤ ᱩᱱᱠᱩ ᱨᱮᱱ ᱵᱚᱝᱥᱚᱡᱽ, ᱚᱠᱟ ᱫᱚ ᱟᱵᱚ ᱡᱟᱦᱟᱸ ᱫᱚ ᱯᱩᱨᱟᱹ ᱫᱤᱥᱚᱢ ᱨᱮ ᱦᱚᱲ ᱪᱟᱸᱫᱚ ᱵᱟᱨᱟᱵᱟᱨᱤ ᱵᱚᱱ ᱢᱟᱱᱟᱣᱮᱫ ᱠᱚᱣᱟ, ᱩᱱᱠᱩᱣᱟᱜ ᱡᱩᱫᱤ ᱱᱚᱣᱟ ᱦᱟᱞ ᱦᱮᱱᱟᱜᱼᱟ, ᱛᱚᱵᱮ ᱟᱵᱚᱣᱟᱜ ᱦᱟᱞ ᱢᱟ ᱱᱚᱜᱼᱚᱭ ᱵᱚᱱ ᱧᱮᱞᱮᱫ ᱠᱟᱱ ᱜᱮᱭᱟ ᱱᱤᱛ ᱢᱟ᱾ ᱮᱠᱟᱞ, ᱮᱠᱟᱞ᱾ ᱦᱮᱸ? ᱦᱮᱸ, ᱦᱮᱸ᱾ ᱟᱫᱚ ᱜᱚᱝᱠᱮ, ᱢᱩᱪᱟᱹᱫ ᱨᱮ ᱟᱨ ᱢᱤᱫᱴᱮᱱ ᱠᱩᱠᱞᱤ ᱦᱟᱸᱜ ᱤᱧ ᱫᱚᱦᱚᱭᱟ᱾ ᱚᱱᱟ ᱫᱚ ᱦᱩᱭᱩᱜ ᱠᱟᱱᱟ ᱡᱮ, ᱧᱮᱞᱚᱜ ᱠᱟᱱᱟ ᱡᱷᱟᱲᱠᱷᱚᱸᱰ ᱨᱮ ᱥᱮ ᱥᱟᱱᱛᱟᱲ ᱯᱚᱨᱜᱚᱱᱟ ᱨᱮᱦᱚᱸ, ᱡᱮᱮᱢᱮᱢ ᱥᱮ ᱡᱳᱴ ᱥᱚᱨᱠᱟᱨ ᱟᱨ ᱚᱱᱟᱨᱮ ᱚᱯᱳᱡᱤᱥᱚᱱ ᱨᱮ ᱱᱤᱛ ᱢᱮᱱᱟᱜ ᱠᱚᱣᱟ ᱵᱤᱡᱮᱯᱤ᱾ ᱱᱚᱣᱟ ᱟᱛᱮᱫ ᱜᱮ ᱚᱱᱟ ᱠᱚᱨᱮᱱᱟᱜ ᱨᱟᱡᱽᱱᱳᱭᱛᱤᱠ, ᱢᱟᱱᱮ ᱯᱚᱨᱤᱠᱟᱴᱷᱟᱢᱳ ᱟᱨᱠᱤ, ᱚᱱᱟ ᱠᱚ, ᱚᱱᱟ ᱤᱨᱜᱤᱫ ᱟᱹᱪᱩᱨᱚᱜ ᱠᱟᱱᱟ᱾ ᱟᱫᱚ ᱱᱚᱣᱟ ᱵᱟᱫ ᱠᱟᱛᱮᱫ ᱦᱚᱸ ᱠᱤ ᱚᱱᱟ ᱠᱚᱨᱮᱱ, ᱚᱱᱟ ᱪᱷᱮᱛᱨᱚ ᱨᱮᱱ ᱥᱟᱱᱛᱟᱲ ᱠᱚ ᱮᱴᱟᱜ ᱠᱚ ᱵᱟᱝ ᱠᱚ ᱩᱭᱦᱟᱹᱨ ᱵᱷᱟᱵᱽᱱᱟᱭᱮᱫᱟ? ᱪᱮᱫᱟᱜ ᱵᱟᱝᱢᱟ ᱩᱱᱤ ᱥᱚᱢᱚᱭ ᱨᱮᱦᱚᱸ ᱛᱚᱠᱚ ᱫᱟᱞ ᱦᱚᱪᱚᱜ ᱠᱟᱱᱟ, ᱵᱤᱡᱮᱯᱤ ᱥᱚᱢᱚᱭ ᱨᱮᱦᱚᱸ, ᱟᱨ ᱡᱮᱮᱢᱮᱢ ᱥᱚᱢᱚᱭ ᱨᱮᱦᱚᱸ ᱠᱚ ᱫᱟᱞ ᱦᱚᱪᱚᱜ ᱠᱟᱱᱟ᱾ ᱟᱨᱦᱚᱸ ᱛᱤᱥᱨᱟ ᱵᱤᱠᱚᱞᱯ ᱠᱤ ᱡᱟᱦᱟᱱᱟᱜ ᱵᱟᱝ ᱠᱚ ᱩᱭᱦᱟᱹᱨ ᱵᱷᱟᱵᱽᱱᱟᱭᱮᱫᱟ? ᱟᱨᱮ, ᱛᱤᱥᱨᱟ ᱵᱤᱠᱚᱞᱯ ᱱᱚᱰᱮ ᱞᱤᱧ ᱢᱤᱫᱴᱮᱱ ᱞᱤᱧ ᱧᱮᱞ ᱦᱚᱪᱚ ᱵᱮᱱᱟ ᱦᱟᱸᱜ, ᱛᱤᱨᱮ ᱵᱟᱵᱩᱞᱟᱞ ᱛᱟᱹᱠᱤᱱ ᱟᱹᱠᱤᱱ, ᱢᱟᱱᱮ ᱛᱤᱨᱮ ᱛᱤᱥᱨᱟ ᱵᱤᱠᱚᱞᱯ ᱠᱤᱱ ᱚᱰᱚᱠ ᱞᱮᱱᱟ, ᱥᱮ ᱵᱟᱝ? ᱱᱚᱣᱟ ᱢᱟ ᱱᱚᱜᱼᱚᱭ ᱦᱟᱸᱜ ᱵᱚᱪᱷᱚᱨ, 2 ᱵᱚᱪᱷᱚᱨ ᱪᱟᱸᱫᱚ ᱠᱤᱱ ᱦᱩᱭᱩᱜ ᱠᱟᱱᱟ ᱦᱟᱸᱜ, ᱢᱟᱱᱮ ᱵᱤᱡᱮᱯᱤ ᱨᱮ ᱨᱤᱴᱟᱨᱱ ᱠᱟᱛᱮ᱾ ᱩᱱ ᱡᱚᱠᱷᱮᱡ ᱱᱚᱜᱼᱚᱭ ᱛᱤᱨᱮ ᱵᱤᱠᱚᱞᱯ ᱮᱢᱟᱣᱟᱫ ᱛᱟᱦᱮᱱᱟ, ᱱᱚᱰᱮᱱᱟᱜ ᱟᱞᱮᱭᱟᱜ ᱡᱚᱱᱛᱟ ᱦᱚᱸ ᱢᱤᱫᱴᱮᱱ ᱦᱮᱱᱟᱜᱼᱟ, ᱡᱮ ᱵᱚᱞᱮ ᱚᱠᱟ ᱢᱮᱱᱟᱜᱼᱟ ᱚᱱᱟ ᱡᱚᱱᱟ ᱦᱟᱲᱟᱣ, ᱢᱟᱱᱮ ᱚᱱᱟ ᱡᱮ ᱤᱭᱟᱹ ᱥᱩᱞᱩᱡ ᱟᱜ ᱥᱟᱨ ᱨᱮ, ᱱᱚᱣᱟ ᱡᱤᱱᱤᱥ ᱚᱱᱟ ᱟᱹᱛᱩ, ᱢᱟᱱᱮ ᱱᱤᱛ ᱢᱟ ᱢᱟᱱᱮ ᱭᱚᱝ ᱡᱮᱱᱟᱨᱮᱥᱚᱱ ᱥᱮ ᱥᱤᱠᱪᱷᱤᱛ ᱣᱚᱨᱜ ᱫᱚᱠᱚ ᱩᱭᱦᱟᱹᱨᱮᱜᱼᱟ, ᱠᱤᱱᱛᱩ ᱱᱤᱛᱚᱜ ᱟᱹᱛᱩ ᱨᱮᱱ ᱢᱮᱱ ᱵᱷᱳᱴᱟᱨ, ᱢᱮᱱ ᱵᱷᱳᱴᱟᱨ ᱢᱟ ᱟᱹᱛᱩ ᱨᱮᱱ ᱟᱵᱚᱨᱮᱱ ᱜᱚ ᱵᱟᱵᱟ ᱠᱟᱱᱟ ᱠᱚ᱾ ᱮᱠᱟᱞ, ᱮᱠᱟᱞ, ᱮᱠᱟᱞ᱾ ᱦᱮᱸ ᱥᱮ? ᱟᱨ ᱩᱱᱠᱩ ᱡᱚᱛᱚ ᱠᱷᱚᱱ ᱰᱷᱮᱨ ᱢᱟ ᱚᱞᱚᱜ ᱯᱟᱲᱦᱟᱜ ᱠᱚ ᱢᱟ ᱡᱟᱫᱮ ᱰᱷᱮᱨ ᱵᱷᱳᱴᱟᱨ ᱢᱟ ᱩᱱᱠᱩ ᱜᱮ ᱢᱮᱱᱟᱜ ᱠᱚᱣᱟ ᱦᱟᱸᱜ᱾ ᱞᱮᱠᱤᱱ ᱩᱱᱠᱩᱣᱟᱜ ᱢᱚᱱᱮ ᱛᱟᱭ ᱢᱟ ᱱᱤᱛ ᱫᱷᱟᱹᱵᱤᱡ ᱟᱹᱪᱩᱨᱚᱜᱼᱟ᱾ ᱛᱚ ᱱᱤᱭᱟᱹ ᱫᱷᱟᱣ ᱫᱚ ᱡᱟᱦᱟᱸ ᱞᱤᱧ ᱵᱩᱡᱷᱟᱹᱣᱮᱫᱼᱟ, ᱞᱤᱧ ᱩᱭᱦᱟᱹᱨ ᱵᱟᱲᱟ ᱠᱮᱫ, ᱡᱟᱦᱟᱸ ᱟᱹᱛᱩ ᱥᱮᱫ ᱠᱷᱚᱱ ᱵᱮᱠᱯᱷᱩᱴ ᱦᱤᱡᱩᱜ ᱠᱟᱱ ᱫᱚ, ᱚᱱᱟ ᱨᱮᱫᱚ ᱦᱟᱸᱜ ᱟᱭᱢᱟ ᱜᱟᱱ ᱠᱟᱛᱷᱟ ᱡᱟᱱᱟᱢᱚᱜ ᱠᱟᱱᱟ᱾ ᱛᱤᱥᱨᱟ ᱵᱤᱠᱚᱞᱯ ᱨᱮᱱᱟᱜ ᱦᱚᱸ ᱤᱭᱟᱹᱜ ᱠᱟᱱᱟ᱾ ᱟᱨ ᱚᱱᱟ ᱨᱮᱱᱟᱜ ᱛᱤᱥᱨᱟ ᱵᱤᱠᱚᱞᱯ ᱨᱮᱵᱮᱱ ᱧᱮᱞ ᱞᱮᱠᱷᱟᱱ ᱫᱚ ᱱᱤᱭᱟᱹ ᱫᱷᱟᱣ ᱦᱚᱸ ᱞᱚᱵᱤᱱ ᱦᱮᱢᱵᱨᱚᱢ ᱟᱜᱮ ᱢᱟᱱᱮ ᱨᱟᱡᱽᱢᱚᱦᱚᱞ ᱞᱳᱠᱥᱚᱵᱷᱟ ᱨᱮ ᱛᱤᱥᱨᱟ ᱵᱤᱠᱚᱞᱯ ᱮᱢ ᱞᱮᱱᱟ᱾ ᱟᱨ ᱦᱚᱲ ᱠᱚᱦᱚᱸ ᱯᱩᱨᱟᱹ ᱠᱚ ᱥᱟᱨᱦᱟᱣᱮᱫ ᱛᱟᱦᱮᱱᱟ, ᱡᱚᱠᱷᱚᱱ ᱩᱱᱤ ᱟᱡ ᱯᱩᱨᱟᱹᱭ ᱥᱟᱵᱷᱟᱭᱮᱫ ᱛᱟᱦᱮᱱᱟ ᱥᱮ ᱡᱟᱦᱟᱸ ᱴᱷᱮᱱ ᱜᱮ ᱤᱭᱟᱹ ᱛᱟᱦᱮᱱᱟ, ᱥᱟᱱᱟᱢ ᱠᱚ ᱥᱟᱨᱦᱟᱣᱮᱫ ᱠᱟᱱ ᱛᱟᱦᱮᱱᱟ᱾ ᱛᱤᱨᱮ ᱤᱞᱮᱠᱥᱚᱱ ᱨᱮ ᱞᱟᱹᱲᱦᱟᱹᱭᱮᱱ ᱠᱷᱟᱱ ᱢᱟᱱᱮ 40,000 ᱠᱷᱚᱱ 42,000 ᱨᱮ ᱥᱤᱴ ᱮᱱᱟ ᱩᱱ ᱢᱟᱨᱟᱝ ᱞᱳᱠᱥᱚᱵᱷᱟ ᱨᱮ᱾ ᱵᱩᱡᱷᱟᱹᱣ? ᱱᱤᱭᱟᱹ ᱦᱚᱸ ᱢᱤᱫᱴᱮᱡ ᱢᱮᱱᱟᱜᱼᱟ ᱟᱨ ᱤᱭᱟᱹ ᱠᱟᱛᱮᱫ᱾ ᱡᱩᱫᱤ ᱚᱱᱠᱟ ᱜᱮ ᱤᱭᱟᱹ ᱠᱚᱜᱼᱟ, ᱛᱚᱵᱮ ᱛᱚ ᱛᱮᱦᱮᱧ ᱚᱱᱟ ᱡᱤᱱᱤᱥ ᱵᱟᱝ ᱤᱭᱟᱹ ᱠᱚᱜᱼᱟ᱾ ᱦᱮᱸ, ᱦᱮᱸ, ᱦᱮᱸ᱾ ᱵᱷᱟᱨᱚᱛ ᱟᱹᱫᱤᱵᱟᱹᱥᱤ ᱯᱟᱨᱴᱤ ᱢᱮᱱᱛᱮ ᱢᱤᱫᱴᱮᱱ ᱦᱟᱸᱜ ᱯᱟᱨᱴᱤ ᱠᱚ ᱵᱮᱱᱟᱣ ᱟᱠᱟᱜᱼᱟ, ᱡᱟᱦᱟᱸ ᱫᱚ ᱮᱠᱷᱮᱱ ᱟᱵᱚᱨᱮᱱ ᱟᱹᱫᱤᱵᱟᱹᱥᱤ ᱜᱮᱠᱚ ᱠᱚᱱᱴᱮᱥᱴ ᱮᱜᱼᱟ᱾ ᱟᱨ ᱡᱟᱦᱟᱸ ᱫᱚ ᱮᱢᱯᱤ ᱠᱚᱨᱮ, ᱦᱟᱱᱟ ᱨᱟᱡᱚᱥᱛᱷᱟᱱ ᱠᱚᱨᱮ ᱥᱮ ᱡᱷᱟᱲᱠᱷᱚᱸᱰ ᱨᱮᱦᱚᱸ ᱧᱮᱞ ᱟᱠᱟᱱᱟ᱾ ᱟᱫᱚ ᱱᱚᱣᱟ ᱵᱟᱠᱷᱨᱟ ᱛᱮ ᱠᱤ ᱡᱟᱦᱟᱱᱟᱜ ᱠᱚ ᱩᱭᱦᱟᱹᱨ ᱵᱷᱟᱵᱽᱱᱟᱭᱮᱫᱟ ᱥᱮ ᱵᱟᱝ ᱠᱚ ᱩᱭᱦᱟᱹᱨ ᱵᱷᱟᱵᱽᱱᱟᱭᱮᱫᱟ ᱟᱵᱚ? ᱵᱟᱝ, ᱱᱚᱣᱟ ᱫᱚ ᱦᱟᱸᱜ ᱱᱤᱛᱚᱜ ᱵᱷᱟᱨᱚᱛ ᱟᱹᱫᱤᱵᱟᱹᱥᱤ ᱯᱟᱨᱴᱤ ᱨᱮᱱᱟᱜ ᱫᱚ ᱦᱟᱸᱜ ᱡᱟᱦᱟᱱᱟᱜ ᱚᱱᱠᱟᱱ ᱠᱷᱩᱵ ᱤᱭᱟᱹ ᱫᱚ ᱵᱟᱝ ᱦᱩᱭ ᱠᱟᱱᱟ᱾ ᱵᱟᱰᱟᱭ ᱫᱚ ᱵᱟᱰᱟᱭ ᱦᱩᱭ ᱠᱟᱱᱟ, ᱞᱮᱠᱤᱱ ᱱᱤᱛᱚᱜ ᱮᱠᱮᱱ ᱱᱚᱣᱟ ᱥᱤᱠᱪᱷᱤᱛ ᱣᱚᱨᱜ ᱨᱮᱜᱮ ᱦᱮᱡ ᱠᱟᱱᱟ, ᱱᱤᱛᱚᱜ ᱱᱚᱣᱟ ᱠᱚ ᱤᱭᱟᱹ ᱫᱷᱟᱹᱵᱤᱡ ᱫᱚ ᱵᱟᱝ ᱤᱭᱟᱹ ᱠᱟᱱᱟ᱾ ᱟᱫᱚ ᱦᱚᱭᱛᱳ ᱢᱟᱱᱮ ᱥᱚᱢᱚᱭ ᱚᱱᱩᱨᱩᱯ ᱚᱱᱟ ᱨᱮᱦᱚᱸ ᱤᱭᱟᱹ ᱦᱮᱡ ᱫᱟᱲᱮᱭᱟᱜᱼᱟ, ᱱᱚᱣᱟ ᱫᱚ ᱵᱟᱝ ᱠᱟᱱᱟ᱾ ᱱᱤᱛᱚᱜ ᱡᱟᱦᱟᱸ ᱥᱛᱷᱤᱛᱤ ᱯᱚᱨᱤᱥᱛᱷᱤᱛᱤ ᱢᱮᱱᱟᱜ ᱦᱤᱥᱟᱹᱵ ᱛᱮᱫᱚ᱾ ᱟᱪᱪᱷᱟ᱾ ᱥᱟᱢᱫᱮᱵ ᱦᱮᱢᱵᱨᱚᱢ ᱜᱚᱢᱠᱮ ᱛᱚ, ᱵᱟᱝ? ᱦᱮᱸ, ᱦᱮᱸ᱾ ᱟᱨ ᱦᱟᱸᱜ ᱥᱴᱩᱰᱮᱱᱴ ᱤᱭᱩᱱᱤᱭᱚᱱ ᱨᱮ ᱡᱟᱦᱟᱱᱟᱜ ᱯᱚᱫ ᱠᱚᱨᱮ? ᱦᱮᱸ, ᱟᱹᱞᱤᱧ ᱯᱨᱮᱥᱤᱰᱮᱱᱴ ᱠᱟᱱᱟᱞᱤᱧ᱾ ᱚᱠᱟᱴᱟᱜ? ᱦᱮᱸ, ᱥᱤᱫᱚ ᱠᱟᱹᱱᱦᱩ ᱤᱭᱩᱱᱤᱵᱷᱟᱨᱥᱤᱴᱤ ᱨᱮᱱᱟᱜ ᱚᱱᱟ ᱪᱷᱟᱛᱨᱚ ᱥᱚᱢᱚᱱᱚᱭ ᱥᱚᱢᱤᱛᱤ, ᱥᱴᱩᱰᱮᱱᱴ ᱠᱳᱚᱨᱰᱤᱱᱮᱥᱚᱱ ᱠᱚᱢᱤᱴᱤ ᱨᱮ᱾ ᱟᱪᱪᱷᱟ, ᱟᱪᱪᱷᱟ, ᱟᱪᱪᱷᱟ᱾ ᱢᱟᱱᱮ ᱮᱵᱤᱵᱷᱤᱯᱤ ᱥᱮ ᱟᱨ ᱦᱟᱸᱜ ᱢᱮᱱᱟᱜᱼᱟ, ᱱᱚᱣᱟ ᱠᱚᱫᱚ? ᱵᱟᱝ ᱜᱮ, ᱱᱚᱣᱟ ᱠᱚᱫᱚ ᱵᱟᱝ ᱜᱮ᱾ ᱚᱱᱟ ᱠᱚᱫᱚ ᱡᱟᱦᱟᱸ ᱨᱟᱡᱽᱱᱤᱛᱤᱠ ᱯᱟᱨᱴᱤ ᱨᱮᱱᱟᱜ ᱪᱷᱟᱛᱨᱚ ᱣᱤᱝ ᱫᱚ ᱵᱟᱝ ᱠᱟᱱᱟ, ᱱᱚᱣᱟ ᱫᱚ ᱮᱠᱫᱚᱢ ᱱᱤᱥᱯᱚᱠᱥ, ᱮᱠᱮᱱ ᱵᱤᱱᱟᱹ ᱚᱱᱟ ᱨᱟᱡᱽᱱᱤᱛᱤᱠ ᱯᱟᱨᱴᱤ ᱠᱷᱚᱱᱟᱝ ᱢᱟᱱᱮ ᱵᱷᱮᱜᱟᱨ, ᱟᱞᱟᱜᱽ ᱢᱤᱫᱴᱮᱱ ᱥᱟᱢᱟᱡᱤᱠ ᱤᱭᱟᱹ ᱞᱮᱠᱟ, ᱢᱤᱫᱴᱮᱱ ᱥᱴᱩᱰᱮᱱᱴ ᱤᱭᱟᱹ ᱞᱮᱠᱟᱛᱮ ᱢᱮᱱᱟᱜᱼᱟ᱾ ᱟᱪᱪᱷᱟ, ᱟᱪᱪᱷᱟ, ᱟᱪᱪᱷᱟ᱾ ᱱᱚᱣᱟ ᱡᱟᱦᱟᱱᱟᱜ ᱯᱟᱨᱴᱤᱭᱟᱜ ᱪᱷᱟᱛᱨᱚ ᱪᱷᱟᱭᱟ ᱥᱮ ᱡᱟᱦᱟᱸᱭ ᱯᱟᱨᱴᱤᱭᱟᱜ ᱣᱤᱝ ᱨᱮᱫᱚᱭ ᱵᱟᱹᱱᱩᱭᱟ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱫᱟ ᱦᱩᱞ ᱱᱤᱭᱩᱡᱽ ᱨᱮ ᱩᱱ ᱜᱷᱟᱹᱲᱤᱡ ᱚᱠᱛᱚ ᱮᱢ ᱠᱷᱟᱹᱛᱤᱨ ᱛᱮ, ᱟᱨ ᱢᱟᱱᱚᱛ ᱡᱚᱦᱟᱨ᱾ ᱡᱚᱦᱟᱨ, ᱡᱚᱦᱟᱨ᱾